ᱵᱚᱭᱦᱟ, ᱡᱩᱫᱤ ᱱᱚᱣᱟ ᱥᱚᱝᱥᱟᱨ ᱨᱮ ᱟᱢ ᱛᱮ ᱟᱢ ᱜᱮ ᱵᱟᱢ ᱤᱡᱽᱡᱚᱛᱚᱜᱼᱟ ᱵᱚᱭᱦᱟ, ᱛᱚᱵᱮ ᱠᱷᱟᱱ ᱦᱚᱲ ᱪᱮᱫᱟᱜ ᱠᱚ ᱤᱡᱽᱡᱚᱛ ᱢᱮᱭᱟ? ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ᱾ ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ ᱢᱮᱱᱟᱜᱼᱟ ᱱᱚᱣᱟ ᱢᱟᱹᱡᱷᱤ ᱦᱟᱲᱟᱢ ᱚᱯᱷᱤᱥᱤᱭᱟᱞ ᱪᱮᱱᱮᱞ ᱨᱮ᱾ ᱵᱚᱭᱦᱟ, ᱱᱚᱣᱟ ᱥᱚᱝᱥᱟᱨ ᱨᱮ ᱟᱭᱢᱟ ᱦᱚᱲᱤᱧ ᱟᱸᱡᱚᱢᱮᱫ ᱠᱚᱣᱟ, ᱱᱚᱸᱰᱮ ᱥᱮ ᱦᱟᱸᱰᱮᱧ ᱪᱟᱞᱟᱣ ᱞᱮᱱᱟ, ᱵᱟᱠᱚ ᱤᱡᱽᱡᱚᱛ ᱞᱤᱫᱤᱧᱟ ᱥᱮ ᱵᱟᱠᱚ ᱢᱟᱱᱟᱣ ᱞᱤᱫᱤᱧᱟ᱾ ᱵᱚᱭᱦᱟ, ᱱᱚᱣᱟ ᱥᱚᱝᱥᱟᱨ ᱨᱮ ᱱᱚᱣᱟ ᱵᱟᱨᱭᱟ ᱡᱤᱱᱤᱥ ᱠᱚᱭ ᱛᱮᱫᱚ ᱵᱟᱝ ᱧᱟᱢᱚᱜᱼᱟ, ᱴᱷᱤᱠ ᱜᱮᱭᱟ? ᱢᱤᱫᱴᱮᱡ ᱫᱚ ᱦᱩᱭᱩᱜ ᱠᱟᱱᱟ ᱤᱡᱽᱡᱚᱛ ᱟᱨ ᱢᱤᱫᱴᱮᱡ ᱫᱚ ᱦᱩᱭᱩᱜ ᱠᱟᱱᱟ ᱯᱚᱭᱥᱟ᱾ ᱵᱚᱭᱦᱟ, ᱱᱚᱣᱟ ᱥᱚᱝᱥᱟᱨ ᱨᱮ ᱵᱟᱨᱭᱟ ᱡᱤᱱᱤᱥ ᱠᱚᱭ ᱛᱮᱫᱚ ᱵᱟᱝ ᱧᱟᱢᱚᱜᱼᱟ᱾ ᱵᱚᱭᱦᱟ, ᱱᱚᱣᱟ ᱥᱚᱝᱥᱟᱨ ᱨᱮ ᱱᱚᱣᱟ ᱵᱟᱨᱭᱟ ᱡᱤᱱᱤᱥ ᱫᱚ ᱠᱟᱢᱟᱣ ᱦᱩᱭᱩᱜᱼᱟ᱾ ᱟᱨ ᱛᱤᱱ ᱦᱟᱹᱵᱤᱡ ᱱᱚᱣᱟ ᱥᱚᱝᱥᱟᱨ ᱨᱮ ᱱᱚᱣᱟ ᱵᱟᱨᱭᱟ ᱡᱤᱱᱤᱥ ᱵᱟᱢ ᱠᱟᱢᱟᱣᱟ ᱵᱚᱭᱦᱟ, ᱩᱱ ᱦᱟᱹᱵᱤᱡ ᱱᱚᱣᱟ ᱥᱚᱝᱥᱟᱨ ᱨᱮᱱ ᱦᱚᱲ ᱵᱟᱝ ᱫᱚᱠᱚ ᱤᱡᱽᱡᱚᱛ ᱢᱮ, ᱵᱟᱝ ᱫᱚᱠᱚ ᱢᱟᱱᱟᱣ ᱢᱮ᱾ ᱵᱚᱭᱦᱟ, ᱚᱱᱟᱛᱮ ᱱᱚᱣᱟ ᱥᱚᱝᱥᱟᱨ ᱨᱮ ᱛᱤᱦᱤᱧ ᱠᱷᱚᱱ ᱟᱢ ᱛᱮ ᱟᱢ ᱤᱡᱽᱡᱚᱛᱚᱜ ᱢᱮ, ᱟᱢ ᱛᱮ ᱟᱢ ᱤᱡᱽᱡᱚᱛᱚᱜ ᱢᱮ᱾ ᱵᱚᱭᱦᱟ, ᱛᱤᱱ ᱦᱟᱹᱵᱤᱡ ᱱᱚᱣᱟ ᱥᱚᱝᱥᱟᱨ ᱨᱮ ᱟᱢ ᱛᱮ ᱟᱢ ᱵᱟᱢ ᱤᱡᱽᱡᱚᱛᱚᱜᱼᱟ ᱵᱚᱭᱦᱟ, ᱩᱱ ᱦᱟᱹᱵᱤᱡ ᱱᱚᱣᱟ ᱥᱚᱝᱥᱟᱨ ᱨᱮᱱ ᱦᱚᱲ ᱦᱚᱸ ᱵᱟᱠᱚ ᱤᱡᱽᱡᱚᱛ ᱢᱮᱭᱟ᱾ ᱪᱮᱫᱟᱜ ᱥᱮ ᱱᱚᱣᱟ ᱥᱚᱝᱥᱟᱨ ᱨᱮ ᱵᱟᱝ ᱫᱚ ᱟᱢ ᱜᱤᱛᱤᱡᱚᱜ ᱨᱮᱭᱟᱜ ᱥᱚᱢᱚᱭ ᱢᱮᱱᱟᱜ ᱛᱟᱢ, ᱵᱟᱝ ᱫᱚ ᱵᱮᱨᱮᱫᱚᱜ ᱨᱮᱭᱟᱜ ᱥᱚᱢᱚᱭ ᱢᱮᱱᱟᱜ ᱛᱟᱢ, ᱵᱟᱝ ᱫᱚ ᱱᱚᱣᱟ ᱥᱚᱝᱥᱟᱨ ᱨᱮ ᱡᱟᱦᱟᱱᱟᱜ ᱠᱟᱹᱢᱤ ᱨᱮᱭᱟᱜ ᱥᱚᱢᱚᱭ ᱢᱮᱱᱟᱜ ᱛᱟᱢ, ᱪᱮᱫ ᱦᱚᱸ ᱵᱟᱹᱱᱩᱜ ᱛᱟᱢᱟ᱾ ᱱᱚᱣᱟ ᱥᱚᱝᱥᱟᱨ ᱨᱮ ᱵᱚᱭᱦᱟ ᱦᱚᱲ ᱪᱮᱫ ᱠᱚ ᱢᱮᱛᱟᱢ ᱠᱟᱱᱟ, ᱚᱱᱟ ᱜᱮᱢ ᱟᱸᱡᱚᱢᱮᱫ ᱛᱟᱠᱚᱣᱟ᱾ ᱦᱚᱲ ᱡᱟᱦᱟᱱᱟᱜ ᱠᱚ ᱠᱟᱹᱢᱤ ᱜᱚᱲᱚ ᱦᱚᱪᱚᱭᱮᱫ ᱢᱮᱭᱟ, ᱚᱱᱟ ᱜᱮᱢ ᱠᱟᱹᱢᱤ ᱜᱚᱲᱚ ᱟᱠᱚ ᱠᱟᱱᱟ᱾ ᱦᱚᱲ ᱜᱚᱲᱚ ᱟᱠᱚ ᱢᱮ ᱵᱚᱭᱦᱟ, ᱟᱹᱰᱤ ᱢᱚᱡᱽ ᱠᱟᱛᱷᱟ ᱠᱟᱱᱟ, ᱢᱮᱱᱠᱷᱟᱱ ᱵᱚᱭᱦᱟ ᱟᱢᱟᱜ ᱠᱟᱹᱢᱤ ᱵᱟᱫ ᱠᱟᱛᱮ ᱦᱚᱲ ᱜᱮ ᱡᱩᱫᱤ ᱥᱟᱨᱟ ᱫᱤᱱᱮᱢ ᱜᱚᱲᱚ ᱟᱠᱚᱣᱟ ᱵᱚᱭᱦᱟ, ᱛᱚᱵᱮ ᱠᱷᱟᱱ ᱯᱟᱹᱛᱭᱟᱹᱜ ᱢᱮ, ᱢᱤᱫ ᱫᱤᱱ ᱵᱟᱝ ᱢᱤᱫ ᱫᱤᱱ ᱦᱤᱞᱳᱜ ᱩᱱᱤ ᱦᱚᱲ ᱜᱮ ᱟᱢ ᱪᱮᱫ ᱠᱟᱛᱷᱟᱭ ᱢᱮᱛᱟᱢᱟ ᱵᱟᱲᱟᱭᱟ? ᱡᱮ ᱯᱷᱟᱞᱱᱟ ᱦᱚᱲᱟᱜ ᱫᱚ ᱡᱟᱦᱟᱱ ᱠᱟᱹᱢᱤ ᱜᱮ ᱵᱟᱹᱱᱩᱜ ᱛᱟᱭᱟ᱾ ᱡᱟᱦᱟᱸᱭ ᱜᱮ ᱡᱟᱦᱟᱱᱟᱜ ᱠᱟᱛᱷᱟ ᱠᱚ ᱢᱮᱛᱟᱭᱟ, ᱚᱱᱟ ᱜᱮᱭ ᱟᱸᱡᱚᱢ ᱛᱟᱠᱚᱣᱟ᱾ ᱡᱟᱦᱟᱸᱭ ᱜᱮ ᱡᱟᱦᱟᱱᱟᱜ ᱠᱚ ᱠᱟᱹᱢᱤ ᱦᱚᱪᱚᱭᱮᱭᱟ, ᱚᱱᱟ ᱜᱮᱭ ᱠᱟᱹᱢᱤ ᱜᱚᱲᱚ ᱟᱠᱚᱣᱟ᱾ ᱡᱟᱦᱟᱸᱭ ᱜᱮ ᱡᱟᱦᱟᱸ ᱥᱮᱫ ᱠᱚ ᱨᱤᱭᱟᱹᱣᱮᱭᱟ, ᱚᱱᱛᱮ ᱜᱮᱭ ᱪᱟᱞᱟᱜᱼᱟ᱾ ᱵᱚᱭᱦᱟ, ᱡᱩᱫᱤ ᱦᱚᱲ ᱞᱟᱹᱜᱤᱫ ᱥᱟᱨᱟᱫᱤᱱ ᱮᱵᱮᱞᱮᱵᱮᱞ ᱮᱢ ᱛᱟᱦᱮᱱᱟ ᱵᱚᱭᱦᱟ, ᱛᱚᱵᱮ ᱠᱷᱟᱱ ᱢᱤᱫ ᱫᱤᱱ ᱵᱟᱝ ᱢᱤᱫ ᱫᱤᱱ ᱦᱤᱞᱳᱜ ᱩᱱᱤ ᱦᱚᱲ ᱜᱮ ᱟᱢ ᱵᱟᱨᱮᱛᱮ ᱵᱟᱹᱲᱤᱡ ᱠᱟᱛᱷᱟᱭ ᱢᱮᱱᱟ᱾ ᱵᱚᱭᱦᱟ, ᱚᱱᱟᱛᱮ ᱱᱚᱣᱟ ᱥᱚᱝᱥᱟᱨ ᱨᱮ ᱟᱢ ᱛᱮ ᱟᱢ ᱤᱡᱽᱡᱚᱛᱚᱜ ᱢᱮ᱾ ᱵᱚᱭᱦᱟ, ᱛᱤᱱ ᱦᱟᱹᱵᱤᱡ ᱟᱢ ᱛᱮ ᱟᱢ ᱵᱟᱢ ᱤᱡᱽᱡᱚᱛᱚᱜᱼᱟ ᱵᱚᱭᱦᱟ, ᱩᱱ ᱦᱟᱹᱵᱤᱡ ᱱᱚᱣᱟ ᱥᱚᱝᱥᱟᱨ ᱨᱮᱱ ᱦᱚᱲ ᱦᱚᱸ ᱵᱟᱠᱚ ᱤᱡᱽᱡᱚᱛ ᱢᱮᱭᱟ᱾ ᱵᱚᱭᱦᱟ, ᱚᱱᱟᱛᱮ ᱱᱚᱣᱟ ᱥᱚᱝᱥᱟᱨ ᱨᱮ ᱟᱢᱟᱜ ᱪᱮᱫ ᱠᱟᱹᱢᱤ ᱠᱟᱱᱟ, ᱞᱟᱦᱟᱨᱮ ᱚᱱᱟ ᱠᱟᱹᱢᱤ ᱞᱟᱦᱟᱭ ᱢᱮ, ᱤᱥᱠᱮ ᱵᱟᱫ ᱜᱮ ᱦᱚᱲ ᱫᱚ ᱜᱚᱲᱚ ᱟᱠᱚ ᱢᱮ᱾ ᱵᱚᱭᱦᱟ, ᱱᱚᱣᱟ ᱥᱚᱝᱥᱟᱨ ᱨᱮᱱ ᱦᱚᱲ ᱫᱚ ᱟᱢ ᱛᱤᱥ ᱦᱚᱸ ᱵᱟᱢ ᱠᱩᱥᱤ ᱦᱚᱪᱚ ᱫᱟᱲᱮᱭᱟᱠᱚᱣᱟ᱾ ᱪᱮᱫᱟᱜ ᱥᱮ ᱪᱟᱸᱫᱳ ᱵᱚᱸᱜᱟ ᱢᱟᱨᱟᱝ ᱵᱩᱨᱩ ᱥᱤᱥᱤᱨᱡᱟᱹᱣ ᱩᱱᱟᱹᱜ ᱜᱩᱱ ᱜᱮ ᱵᱟᱭ ᱮᱢ ᱠᱟᱜ ᱢᱮᱭᱟ ᱟᱢ, ᱡᱮ ᱱᱚᱣᱟ ᱥᱚᱝᱥᱟᱨ ᱨᱮᱱ ᱦᱚᱲ ᱟᱢ ᱥᱟᱱᱟᱢ ᱦᱚᱲᱮᱢ ᱠᱩᱥᱤ ᱦᱚᱪᱚ ᱫᱟᱲᱮᱭᱟᱠᱚᱣᱟ᱾ ᱵᱚᱭᱦᱟ, ᱚᱱᱟᱛᱮ ᱱᱚᱣᱟ ᱥᱚᱝᱥᱟᱨ ᱨᱮ ᱟᱢᱟᱜ ᱪᱮᱫ ᱠᱟᱹᱢᱤ ᱠᱟᱱᱟ, ᱞᱟᱦᱟᱨᱮ ᱚᱱᱟ ᱠᱟᱹᱢᱤ ᱞᱟᱦᱟᱭ ᱢᱮ᱾ ᱪᱟᱦᱮ ᱦᱚᱲ ᱠᱚ ᱠᱩᱥᱤᱜ ᱥᱮ ᱵᱟᱠᱚ ᱠᱩᱥᱤᱜ, ᱚᱱᱟ ᱨᱮᱭᱟᱜ ᱴᱮᱱᱥᱚᱱ ᱫᱚ ᱟᱞᱚᱢ ᱦᱟᱛᱟᱣᱟ᱾ ᱵᱚᱭᱦᱟ, ᱱᱚᱣᱟ ᱥᱚᱝᱥᱟᱨ ᱨᱮᱱ ᱦᱚᱲ ᱫᱚ ᱟᱢ ᱛᱤᱥ ᱦᱚᱸ ᱵᱟᱢ ᱠᱩᱥᱤ ᱦᱚᱪᱚ ᱫᱟᱲᱮᱭᱟᱠᱚᱣᱟ, ᱡᱟᱦᱟᱸ ᱛᱤᱱᱟᱹᱜ ᱢᱚᱡᱽ ᱮᱢ ᱠᱟᱹᱢᱤ᱾ ᱵᱚᱭᱦᱟ, ᱱᱚᱣᱟ ᱥᱚᱝᱥᱟᱨ ᱨᱮ ᱡᱟᱦᱟᱸᱭ ᱦᱚᱲ ᱜᱮ ᱡᱩᱫᱤ ᱡᱟᱦᱟᱱᱟᱜ ᱠᱟᱹᱢᱤ ᱟᱹᱪᱩ ᱠᱮᱫ ᱢᱮᱭᱟ ᱟᱨ ᱡᱩᱫᱤ ᱢᱮᱱ ᱥᱟᱶᱛᱮᱢ ᱟᱸᱡᱚᱢ ᱠᱮᱫ ᱛᱟᱭᱟ ᱵᱚᱭᱦᱟ, ᱛᱚᱵᱮ ᱠᱷᱟᱱ ᱩᱱᱤ ᱦᱚᱲ ᱟᱹᱰᱤ ᱟᱸᱴᱮ ᱠᱩᱥᱤᱭᱟᱢᱟ, ᱟᱹᱰᱤ ᱟᱸᱴᱮ ᱠᱩᱥᱤᱭᱟᱢᱟ᱾ ᱵᱚᱭᱦᱟ, ᱛᱤᱱᱟᱹᱜ ᱫᱤᱱᱮᱢ ᱟᱸᱡᱚᱢ ᱛᱟᱭᱟ ᱵᱟᱝ, ᱩᱱᱟᱹᱜ ᱫᱤᱱ ᱫᱚ ᱟᱹᱰᱤ ᱟᱸᱴᱮ ᱠᱩᱥᱤᱭᱟᱢᱟ᱾ ᱢᱮᱱᱠᱷᱟᱱ ᱵᱚᱭᱦᱟ, ᱡᱟᱦᱟᱸ ᱦᱤᱞᱳᱜ ᱵᱟᱢ ᱟᱸᱡᱚᱢ ᱛᱟᱭᱟ ᱵᱚᱭᱦᱟ, ᱩᱱ ᱦᱤᱞᱳᱜ ᱫᱚ ᱟᱹᱰᱤ ᱟᱸᱴᱮ ᱮᱫᱽᱨᱮᱭᱟᱢᱟ᱾ ᱵᱚᱭᱦᱟ, ᱚᱱᱟᱛᱮ ᱱᱚᱣᱟ ᱥᱚᱝᱥᱟᱨ ᱨᱮ ᱦᱚᱲ ᱠᱩᱥᱤ ᱦᱚᱪᱚ ᱪᱚᱠᱠᱚᱨ ᱨᱮᱫᱚ ᱟᱞᱚᱢ ᱛᱟᱦᱮᱱᱟ᱾ ᱟᱢᱟᱜ ᱠᱟᱹᱢᱤ ᱦᱚᱸ ᱧᱮᱞ ᱛᱟᱢ᱾ ᱵᱚᱭᱦᱟ, ᱥᱮᱛᱟᱜ ᱠᱷᱚᱱ ᱟᱹᱭᱩᱵ ᱫᱷᱟᱹᱵᱤᱡ ᱟᱢ ᱪᱮᱫ ᱮᱢ ᱪᱤᱠᱟᱹᱭᱮᱫᱟ, ᱪᱮᱫ ᱮᱢ ᱠᱟᱹᱢᱤᱭᱮᱫᱟ, ᱟᱢᱟᱜ ᱠᱟᱹᱢᱤ ᱦᱚᱸ ᱧᱮᱞ ᱛᱟᱢ᱾ ᱟᱨ ᱵᱟᱝᱠᱷᱟᱱ ᱵᱚᱭᱦᱟ, ᱱᱚᱣᱟ ᱥᱚᱝᱥᱟᱨ ᱨᱮᱱ ᱦᱚᱲ ᱛᱤᱥ ᱦᱚᱸ ᱵᱟᱠᱚ ᱤᱡᱽᱡᱚᱛ ᱢᱮᱭᱟ᱾ ᱪᱮᱫᱟᱜ ᱥᱮ ᱟᱢ ᱫᱚ ᱦᱚᱲ ᱛᱟᱭᱚᱢ ᱨᱮᱜᱮᱢ ᱫᱟᱹᱲ ᱵᱟᱲᱟᱭ ᱠᱟᱱᱟ, ᱦᱚᱲ ᱪᱮᱫ ᱠᱚ ᱢᱮᱛᱟᱢ ᱠᱟᱱᱟ ᱚᱱᱟᱜᱮᱢ ᱟᱸᱡᱚᱢᱮᱫ ᱛᱟᱠᱚᱣᱟ᱾ ᱵᱚᱭᱦᱟ, ᱱᱚᱣᱟ ᱥᱚᱝᱥᱟᱨ ᱨᱮ ᱦᱚᱲ ᱠᱩᱥᱤ ᱦᱚᱪᱚ ᱪᱚᱠᱠᱚᱨ ᱨᱮᱢ ᱛᱟᱦᱮᱱᱟ ᱵᱚᱭᱦᱟ, ᱛᱚᱵᱮ ᱠᱷᱟᱱ ᱱᱚᱣᱟ ᱥᱚᱝᱥᱟᱨ ᱨᱮ ᱛᱤᱥ ᱦᱚᱸ ᱥᱚᱯᱷᱚᱞᱛᱟ ᱫᱚ ᱵᱟᱢ ᱦᱟᱥᱤᱞ ᱫᱟᱲᱮᱭᱟᱜᱼᱟ᱾ ᱴᱷᱤᱠ ᱜᱮᱭᱟ ᱵᱚᱭᱦᱟ, ᱱᱚᱛᱮ ᱱᱚᱣᱟ ᱥᱚᱝᱥᱟᱨ ᱨᱮ ᱟᱢᱟᱜ ᱪᱮᱫ ᱠᱟᱹᱢᱤ ᱠᱟᱱᱟ, ᱮᱠᱟᱞ ᱠᱩᱨᱩᱢᱩᱴᱩ ᱠᱟᱛᱮ ᱠᱟᱹᱢᱤ ᱢᱮ ᱟᱨ ᱛᱤᱦᱤᱧ ᱠᱷᱚᱱ ᱟᱢ ᱛᱮ ᱟᱢ ᱤᱡᱽᱡᱚᱛᱚᱜ ᱢᱮ, ᱟᱢ ᱛᱮ ᱟᱢ ᱢᱟᱱᱟᱜ ᱢᱮ᱾ ᱧᱮᱞᱟᱢ ᱱᱚᱣᱟ ᱥᱚᱝᱥᱟᱨ ᱨᱮᱱ ᱦᱚᱲ ᱟᱠᱚ ᱛᱮᱜᱮ ᱠᱚ ᱤᱡᱽᱡᱚᱛ ᱢᱮᱭᱟ᱾ ᱵᱚᱭᱦᱟ, ᱡᱩᱫᱤ ᱱᱚᱣᱟ ᱥᱚᱝᱥᱟᱨ ᱨᱮ ᱟᱢ ᱛᱮ ᱟᱢ ᱜᱮ ᱵᱟᱢ ᱤᱡᱽᱡᱚᱛᱚᱜᱼᱟ ᱵᱚᱭᱦᱟ, ᱛᱚᱵᱮ ᱠᱷᱟᱱ ᱦᱚᱲ ᱪᱮᱫᱟᱜ ᱠᱚ ᱤᱡᱽᱡᱚᱛ ᱢᱮᱭᱟ? ᱵᱚᱭᱦᱟ, ᱚᱱᱟᱛᱮ ᱛᱤᱦᱤᱧ ᱠᱷᱚᱱ ᱟᱢ ᱛᱮ ᱟᱢ ᱤᱡᱽᱡᱚᱛᱚᱜ ᱢᱮ᱾ ᱧᱮᱞᱟᱢ ᱱᱚᱣᱟ ᱥᱚᱝᱥᱟᱨ ᱨᱮᱱ ᱦᱚᱲ ᱟᱠᱚ ᱛᱮᱜᱮ ᱠᱚ ᱤᱡᱽᱡᱚᱛ ᱢᱮᱭᱟ᱾ ᱴᱷᱤᱠ ᱜᱮᱭᱟ, ᱟᱥᱚᱜ ᱟᱹᱧ ᱵᱚᱭᱦᱟ ᱱᱚᱣᱟ ᱵᱷᱤᱰᱤᱭᱳᱢ ᱠᱩᱥᱤᱭᱟᱜᱼᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ, ᱟᱨ ᱪᱮᱱᱮᱞ ᱨᱮ ᱡᱩᱫᱤᱢ ᱱᱟᱣᱟ ᱜᱮᱭᱟ ᱵᱚᱭᱦᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱮᱠᱟᱞ ᱟᱞᱚᱢ ᱦᱤᱲᱤᱧᱟ᱾ ᱢᱟ ᱮᱱᱠᱷᱟᱱ ᱢᱩᱪᱟᱹᱫ ᱨᱮ ᱱᱤᱭᱟᱹ ᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾